ᱯᱳᱭᱞᱳ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱟᱨ ᱢᱤᱫᱴᱤᱡ ᱱᱚᱣᱟ ᱟᱹᱠᱤᱞ ᱢᱟᱨᱥᱟᱞ ᱱᱚᱣᱟ ᱵᱷᱤᱰᱤᱭᱳ ᱨᱮ ᱛᱮᱦᱮᱧ ᱦᱚᱸ ᱟᱵᱚ ᱵᱚᱱ ᱜᱟᱯᱟᱞ ᱢᱟᱨᱟᱣᱟ ᱥᱟᱱᱛᱟᱲᱤ ᱠᱩᱠᱞᱤ ᱤᱫᱤ ᱠᱟᱛᱮᱫ᱾ ᱯᱳᱭᱞᱳ ᱠᱩᱠᱞᱤ ᱨᱮᱵᱚᱱ ᱧᱮᱞᱮᱭᱟ᱾ ᱯᱳᱭᱞᱳ ᱠᱩᱠᱞᱤ ᱢᱮᱱᱮᱫᱟᱭ, 100 ᱥᱮᱨᱢᱟ ᱨᱮᱱᱟᱜ ᱚᱱᱚᱬᱦᱮ ᱯᱩᱛᱷᱤ ᱨᱮ ᱨᱚᱜᱷᱩᱱᱟᱛᱷ ᱢᱩᱨᱢᱩᱣᱟᱜ ᱚᱠᱟ ᱚᱱᱚᱬᱦᱮ ᱢᱮᱱᱟᱜᱼᱟ? ᱛᱮᱞᱟ, ᱥᱮᱨᱢᱟ ᱥᱤᱧ ᱵᱚᱸᱜᱟ᱾ ᱦᱮᱸ, 100 ᱥᱮᱨᱢᱟ ᱨᱮᱱᱟᱜ ᱚᱱᱚᱬᱦᱮ ᱯᱩᱛᱷᱤ ᱨᱮ ᱨᱚᱜᱷᱩᱱᱟᱛᱷ ᱢᱩᱨᱢᱩᱣᱟᱜ ᱥᱮᱨᱢᱟ ᱥᱤᱧ ᱵᱚᱸᱜᱟ ᱚᱱᱚᱬᱦᱮ ᱢᱮᱱᱟᱜᱼᱟ᱾ 2 ᱱᱚᱢᱵᱚᱨ ᱠᱩᱠᱞᱤ, ᱳᱨᱟᱝ ᱠᱚᱣᱟᱜ ᱡᱩᱵᱟ ᱜᱨᱤᱦᱚ ᱫᱚ ᱚᱠᱟ ᱠᱚ ᱢᱮᱛᱟᱜ ᱠᱟᱱᱟ? ᱛᱮᱞᱟ, ᱫᱷᱩᱢᱠᱩᱲᱤᱭᱟᱹ ᱠᱚ ᱢᱮᱛᱟᱜ ᱠᱟᱱᱟ᱾ ᱦᱮᱸ, ᱳᱨᱟᱝ ᱠᱚᱣᱟᱜ ᱡᱩᱵᱟ ᱜᱨᱤᱦᱚ ᱫᱚ ᱫᱷᱩᱢᱠᱩᱲᱤᱭᱟᱹ ᱠᱚ ᱢᱮᱛᱟᱜ ᱠᱟᱱᱟ᱾ 3 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱵᱤᱨ ᱥᱤᱫᱩ ᱠᱟᱹᱱᱦᱩ ᱫᱚ ᱛᱤᱥ ᱫᱤᱥᱚᱢ ᱦᱚᱲ ᱠᱤᱱ ᱡᱟᱣᱨᱟ ᱞᱮᱫ ᱠᱚᱣᱟ? ᱛᱮᱞᱟ, 1855 ᱥᱮᱨᱢᱟ ᱨᱮᱱᱟᱜ 30 ᱡᱩᱱ ᱦᱤᱞᱳᱜ᱾ ᱦᱮᱸ, ᱵᱤᱨ ᱥᱤᱫᱩ ᱠᱟᱹᱱᱦᱩ ᱛᱤᱠᱤᱱ ᱫᱚ 1855 ᱥᱟᱞ ᱨᱮᱱᱟᱜ 30 ᱡᱩᱱ ᱦᱤᱞᱳᱜ ᱦᱚᱲ ᱠᱤᱱ ᱡᱟᱣᱨᱟ ᱞᱮᱫ ᱠᱚᱣᱟ᱾ 4 ᱱᱚᱢᱵᱚᱨ ᱠᱩᱠᱞᱤ, 4 ᱱᱚᱢᱵᱚᱨ ᱠᱩᱠᱞᱤ ᱨᱮ ᱢᱮᱱᱟᱜᱼᱟ, ᱯᱩᱥ ᱵᱚᱸᱜᱟ, ᱯᱩᱥ ᱵᱚᱸᱜᱟ ᱵᱚᱸᱜᱟ ᱦᱚᱸ ᱨᱟᱵᱟᱝᱟ ᱟᱨ ᱥᱟᱱ ᱵᱚᱸᱜᱟ ᱦᱚᱸ ᱵᱟᱝ ᱨᱟᱵᱟᱝᱟ, ᱢᱮᱱᱠᱷᱟᱱ ᱦᱚᱭ ᱜᱮ ᱨᱟᱵᱟᱝᱟ᱾ ᱱᱚᱣᱟ ᱠᱟᱛᱷᱟ ᱫᱚ ᱚᱠᱟ ᱦᱚᱲ ᱠᱟᱹᱦᱱᱤ ᱠᱷᱚᱱ ᱦᱟᱛᱟᱣ ᱟᱠᱟᱱᱟ? ᱛᱮᱞᱟ ᱫᱚ ᱦᱩᱭᱩᱜ ᱠᱟᱱᱟ, ᱠᱩᱞ ᱟᱨ ᱵᱟᱱᱟ ᱨᱮᱭᱟᱜ ᱠᱟᱛᱷᱟ ᱠᱷᱚᱱ ᱦᱟᱛᱟᱣ ᱟᱠᱟᱱᱟ᱾ ᱯᱩᱥ ᱵᱚᱸᱜᱟ ᱵᱚᱸᱜᱟ ᱦᱚᱸ ᱨᱟᱵᱟᱝᱟ ᱟᱨ ᱟᱥᱟᱱ ᱥᱟᱱ ᱵᱚᱸᱜᱟ ᱦᱚᱸ ᱨᱟᱵᱟᱝ ᱵᱟᱝ ᱨᱟᱵᱟᱝᱟ, ᱢᱮᱱᱠᱷᱟᱱ ᱦᱚᱭ ᱜᱮ ᱨᱟᱵᱟᱝᱟ᱾ ᱱᱚᱣᱟ ᱠᱟᱛᱷᱟ ᱫᱚ ᱠᱩᱞ ᱟᱨ ᱵᱟᱱᱟ ᱨᱮᱭᱟᱜ ᱠᱟᱛᱷᱟ ᱠᱷᱚᱱ ᱦᱟᱛᱟᱣ ᱟᱠᱟᱱᱟ᱾ 5 ᱱᱚᱢᱵᱚᱨ ᱠᱩᱠᱞᱤ, ᱨᱟᱦᱞᱟ ᱨᱤᱢᱤᱞ ᱫᱚ ᱚᱠᱚᱭᱟᱜ ᱚᱞ ᱠᱟᱱᱟ? ᱛᱮᱞᱟ, ᱰᱚᱢᱚᱱ ᱦᱟᱸᱥᱫᱟᱜ ᱜᱚᱢᱠᱮᱭᱟᱜ ᱚᱞ ᱠᱟᱱᱟ᱾ 5 ᱱᱚᱢᱵᱚᱨ ᱠᱩᱠᱞᱤ, ᱨᱟᱦᱞᱟ ᱨᱤᱢᱤᱞ ᱫᱚ ᱚᱠᱚᱭᱟᱜ ᱚᱞ ᱠᱟᱱᱟ? ᱰᱚᱢᱚᱱ ᱦᱟᱸᱥᱫᱟᱜ ᱜᱚᱢᱠᱮᱭᱟᱜ ᱚᱞ ᱠᱟᱱᱟ᱾ 6 ᱱᱚᱢᱵᱚᱨ ᱠᱩᱠᱞᱤ, 6 ᱱᱚᱢᱵᱚᱨ ᱠᱩᱠᱞᱤ ᱨᱮᱵᱚᱱ ᱧᱮᱞᱟ, ᱱᱚᱰᱮ ᱢᱮᱱ ᱮᱫᱟ, ᱴᱷᱟᱲᱚᱝ ᱛᱤᱠᱤᱱ, ᱴᱷᱟᱲᱚᱝ ᱛᱤᱠᱤᱱ ᱫᱚ ᱚᱠᱚᱭᱟᱜ ᱚᱞ ᱠᱟᱱᱟ? ᱛᱮᱞᱟ, ᱡᱚᱞᱮᱥᱥᱚᱨ ᱥᱚᱨᱮᱱᱟᱜ ᱚᱞ ᱠᱟᱱᱟ᱾ ᱦᱮᱸ, ᱴᱷᱟᱲᱚᱝ ᱛᱤᱠᱤᱱ ᱫᱚ ᱡᱚᱞᱮᱥᱥᱚᱨ ᱥᱚᱨᱮᱱ ᱜᱚᱢᱠᱮᱭᱟᱜ ᱚᱞ ᱠᱟᱱᱟ᱾ 7 ᱱᱚᱢᱵᱚᱨ ᱠᱩᱠᱞᱤ, ᱵᱷᱚᱜᱽᱞᱟ ᱥᱚᱨᱮᱱ ᱫᱚ ᱪᱮᱫ ᱞᱮᱠᱟᱛᱮᱭ ᱩᱨᱩᱢᱚᱜᱼᱟ? ᱵᱷᱚᱜᱽᱞᱟ ᱥᱚᱨᱮᱱ ᱫᱚᱭ ᱩᱨᱩᱢᱚᱜᱼᱟ ᱜᱟᱭᱟᱱ ᱚᱱᱚᱞᱤᱭᱟᱹ ᱞᱮᱠᱟᱛᱮ᱾ ᱦᱮᱸ, ᱵᱷᱚᱜᱽᱞᱟ ᱥᱚᱨᱮᱱ ᱫᱚ ᱚᱠᱟ ᱞᱮᱠᱟᱛᱮᱭ ᱩᱨᱩᱢᱚᱜᱼᱟ? ᱵᱷᱚᱜᱽᱞᱟ ᱥᱚᱨᱮᱱ ᱫᱚ ᱜᱟᱭᱟᱱ ᱚᱱᱚᱞᱤᱭᱟᱹ ᱞᱮᱠᱟᱛᱮᱭ ᱩᱨᱩᱢᱚᱜᱼᱟ᱾ 8 ᱱᱚᱢᱵᱚᱨ ᱠᱩᱠᱞᱤ, ᱥᱟᱱᱛᱟᱞᱤ ᱥᱟᱦᱤᱛᱛᱚ ᱨᱮ, ᱥᱟᱱᱛᱟᱞᱤ ᱥᱟᱦᱤᱛᱛᱚᱨ ᱤᱛᱤᱦᱟᱥ ᱫᱚ ᱚᱠᱚᱭᱟᱜ ᱚᱞ ᱯᱩᱛᱷᱤ ᱠᱟᱱᱟ? ᱛᱮᱞᱟ, ᱯᱚᱨᱤᱢᱚᱞ ᱦᱮᱢᱵᱨᱚᱢ ᱜᱚᱢᱠᱮᱭᱟᱜ ᱚᱞ ᱠᱟᱱᱟ᱾ ᱥᱟᱱᱛᱟᱲᱤ ᱥᱟᱦᱤᱛᱛᱚ ᱤᱛᱤᱦᱟᱥ ᱫᱚ ᱯᱚᱨᱤᱢᱚᱞ ᱦᱮᱢᱵᱨᱚᱢ ᱜᱚᱢᱠᱮᱭᱟᱜ ᱯᱩᱛᱷᱤ ᱠᱟᱱᱟ᱾ 9 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, 9 ᱱᱚᱢᱵᱚᱨ ᱠᱩᱠᱞᱤ ᱨᱮ ᱢᱮᱱ ᱮᱫᱟ, ᱡᱟᱦᱮᱨ ᱵᱚᱸᱜᱟ ᱥᱟᱱᱛᱟᱲ ᱠᱚ ᱚᱠᱚᱭᱟᱜ ᱚᱞ ᱠᱟᱱᱟ? ᱡᱟᱦᱮᱨ ᱵᱚᱸᱜᱟ ᱥᱟᱱᱛᱟᱲ ᱠᱚ ᱚᱠᱚᱭᱟᱜ ᱚᱞ ᱠᱟᱱᱟ? ᱛᱮᱞᱟ, ᱨᱟᱢᱮᱥᱣᱚᱨ ᱢᱩᱨᱢᱩ ᱟᱹᱫᱤᱢ ᱥᱟᱱᱛᱟᱲᱟᱜ ᱚᱞ ᱠᱟᱱᱟ᱾ ᱦᱮᱸ, ᱡᱟᱦᱮᱨ ᱵᱚᱸᱜᱟ ᱥᱟᱱᱛᱟᱲ ᱠᱚᱫᱚ ᱨᱟᱢᱮᱥᱣᱚᱨ ᱢᱩᱨᱢᱩ ᱟᱹᱫᱤᱢ ᱥᱟᱱᱛᱟᱲᱟᱜ ᱚᱞ ᱠᱟᱱᱟ᱾ 10 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱵᱷᱟᱨᱚᱛ ᱫᱤᱥᱚᱢ ᱥᱟᱱᱛᱟᱲᱤ ᱛᱮ ᱪᱮᱫ ᱠᱚ ᱢᱮᱛᱟᱜᱼᱟ? ᱛᱮᱞᱟ, ᱥᱤᱧᱚᱛ ᱫᱤᱥᱚᱢ ᱠᱚ ᱢᱮᱛᱟᱜᱼᱟ᱾ ᱦᱮᱸ, ᱵᱷᱟᱨᱚᱛ ᱫᱤᱥᱚᱢ ᱫᱚ ᱥᱟᱱᱛᱟᱲᱤ ᱛᱮ ᱥᱤᱧᱚᱛ ᱫᱤᱥᱚᱢ ᱜᱮᱠᱚ ᱢᱮᱛᱟᱜᱼᱟ᱾ 11 ᱱᱚᱢᱵᱚᱨ ᱠᱩᱠᱞᱤ, ᱪᱮᱬᱮ ᱠᱚᱣᱟᱜ ᱜᱟᱲ ᱫᱚ, ᱪᱚᱬᱮ ᱠᱚᱣᱟᱜ ᱜᱟᱲ ᱫᱚ ᱪᱮᱫ ᱠᱟᱱᱟ? ᱛᱮᱞᱟ, ᱡᱟᱸᱜᱮ ᱠᱚᱸᱫᱮ ᱜᱟᱲ᱾ ᱪᱚᱬᱮ ᱠᱚᱣᱟᱜ ᱜᱟᱲ ᱫᱚ ᱡᱟᱸᱜᱮ ᱠᱚᱸᱫᱮ ᱜᱟᱲ ᱠᱟᱱᱟ᱾ 12 ᱱᱚᱢᱵᱚᱨ ᱠᱩᱠᱞᱤ ᱨᱮᱵᱚᱱ ᱧᱮᱞᱟ᱾ 12 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ ᱯᱟᱹᱣᱨᱤᱭᱟᱹ᱾ ᱯᱟᱹᱣᱨᱤᱭᱟᱹ ᱠᱚᱣᱟᱜ ᱜᱟᱲ ᱫᱚ ᱪᱮᱫ ᱠᱟᱱᱟ? ᱛᱮᱞᱟ, ᱵᱟᱢᱟ ᱜᱟᱲ ᱫᱚ ᱯᱟᱹᱣᱨᱤᱭᱟᱹ ᱠᱚᱣᱟᱜ ᱜᱟᱲ ᱠᱟᱱᱟ᱾ ᱦᱮᱸ, ᱯᱟᱹᱣᱨᱤᱭᱟᱹ ᱠᱚᱣᱟᱜ ᱜᱟᱲ ᱫᱚ ᱦᱩᱭᱩᱜ ᱠᱟᱱᱟ ᱵᱟᱢᱟ ᱜᱟᱲ᱾ 13 ᱱᱚᱢᱵᱚᱨ ᱠᱩᱠᱞᱤ ᱨᱮ ᱢᱮᱱᱟᱜᱼᱟ, ᱦᱟᱸᱥᱫᱟᱜ ᱠᱚᱣᱟᱜ ᱜᱟᱲ ᱫᱚ ᱪᱮᱫ ᱠᱟᱱᱟ? ᱛᱮᱞᱟ, ᱠᱩᱴᱟᱹᱢᱯᱩᱨᱤ ᱜᱟᱲ᱾ ᱦᱮᱸ, ᱦᱟᱸᱥᱫᱟᱜ ᱠᱚᱣᱟᱜ ᱜᱟᱲ ᱫᱚ ᱠᱩᱴᱟᱹᱢᱯᱩᱨᱤ ᱜᱟᱲ ᱠᱟᱱᱟ᱾ 14 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱵᱟᱥᱠᱮ ᱠᱚᱣᱟᱜ ᱜᱟᱲ ᱫᱚ ᱪᱮᱫ ᱠᱟᱱᱟ? ᱛᱮᱞᱟ, ᱵᱟᱥᱠᱮ ᱠᱚᱣᱟᱜ ᱜᱟᱲ ᱫᱚ ᱦᱩᱭᱩᱜ ᱠᱟᱱᱟ ᱦᱟᱨᱵᱟᱞᱩᱣᱟᱝ ᱜᱟᱲ ᱠᱟᱱᱟ᱾ ᱵᱟᱥᱠᱮ ᱠᱚᱣᱟᱜ ᱜᱟᱲ ᱫᱚ ᱦᱟᱨᱵᱟᱞᱩᱣᱟᱝ ᱜᱟᱲ ᱠᱟᱱᱟ᱾ 15 ᱱᱚᱢᱵᱚᱨ ᱠᱩᱠᱞᱤ ᱨᱮᱵᱚᱱ ᱧᱮᱞᱟ᱾ 15 ᱱᱚᱢᱵᱚᱨ ᱠᱩᱠᱞᱤ ᱨᱮᱫᱚ ᱢᱮᱱᱟᱜ ᱟᱠᱟᱫᱮᱭᱟ, ᱢᱮᱱᱮᱫᱟᱭ, ᱥᱚᱦᱨᱟᱭ ᱯᱚᱨᱚᱵᱽ ᱨᱮᱫᱚ ᱪᱤᱞᱤ ᱠᱚ ᱵᱚᱸᱜᱟ ᱠᱚᱣᱟ? ᱛᱮᱞᱟ, ᱚᱲᱟᱜ ᱨᱮᱱ ᱡᱟᱱᱣᱟᱨ ᱠᱚ, ᱢᱟᱱᱮ ᱰᱟᱝᱨᱟ ᱠᱟᱰᱟ ᱠᱚ᱾ ᱥᱚᱦᱨᱟᱭ ᱯᱚᱨᱚᱵᱽ ᱨᱮᱫᱚ ᱪᱤᱞᱤ ᱠᱚ ᱵᱚᱸᱜᱟ ᱠᱚᱣᱟ? ᱚᱲᱟᱜ ᱨᱮᱱ ᱡᱟᱱᱣᱟᱨ ᱠᱚ, ᱢᱮᱱᱫᱚ ᱰᱟᱝᱨᱟ ᱠᱟᱰᱟ ᱠᱚ᱾ 16 ᱱᱚᱢᱵᱚᱨ ᱠᱩᱠᱞᱤ ᱨᱮ ᱢᱮᱱᱟᱜᱼᱟ, ᱪᱷᱟᱴᱠᱟᱧ ᱡᱚᱡᱚᱜ ᱠᱟᱱ ᱠᱷᱚᱵᱚᱨ ᱥᱮᱴᱮᱨᱮᱱ, ᱡᱚᱱᱚᱜ ᱜᱤᱰᱤ ᱠᱟᱛᱮᱫ ᱠᱚᱲᱟᱢᱤᱧ ᱛᱟᱹᱯᱤᱧ ᱮᱱ, ᱦᱟᱭ ᱨᱮ ᱡᱟᱱᱟᱢ ᱫᱟᱛᱟ ᱜᱤᱫᱤ ᱠᱚ ᱡᱚᱢᱮ ᱠᱟᱱ᱾ ᱱᱚᱣᱟ ᱦᱚᱲ ᱥᱮᱨᱮᱧ ᱫᱚ ᱚᱠᱟ ᱯᱚᱨᱚᱵᱽ ᱨᱮᱠᱚ ᱥᱮᱨᱮᱧᱟ? ᱛᱮᱞᱟ, ᱥᱚᱦᱨᱟᱭ ᱯᱚᱨᱚᱵᱽ ᱨᱮ᱾ ᱟᱨ ᱢᱤᱫ ᱫᱷᱟᱣ ᱚᱱᱟ ᱜᱮᱵᱚᱱ ᱢᱮᱱ ᱞᱮᱜᱮ᱾ ᱢᱮᱱᱫᱟᱭ, ᱪᱷᱟᱴᱠᱟᱧ ᱡᱚᱡᱚᱜ ᱠᱟᱱ ᱠᱷᱚᱵᱚᱨ ᱥᱮᱴᱮᱨᱮᱱ, ᱡᱚᱱᱚᱜ ᱜᱤᱰᱤ ᱠᱟᱛᱮᱫ ᱠᱚᱲᱟᱢᱤᱧ ᱛᱟᱹᱯᱤᱧ ᱮᱱ, ᱦᱟᱭ ᱨᱮ ᱡᱟᱱᱟᱢ ᱫᱟᱛᱟ ᱜᱤᱫᱤ ᱠᱚ ᱡᱚᱢᱮ ᱠᱟᱱ᱾ ᱱᱚᱣᱟ ᱫᱚ ᱥᱚᱦᱨᱟᱭ ᱥᱮᱨᱮᱧ ᱠᱟᱱᱟ᱾ ᱧᱮᱞ ᱛᱟᱵᱚᱱ ᱯᱮ, ᱱᱚᱣᱟ ᱠᱩᱠᱞᱤ ᱫᱚ ᱢᱟᱫᱽᱫᱷᱚᱢᱤᱠ ᱥᱮ ᱢᱟᱫᱽᱫᱷᱚᱢᱤᱠ ᱞᱮᱵᱮᱞ ᱨᱮᱱᱟᱜ ᱵᱳᱭ ᱨᱮ ᱡᱟᱦᱟᱸ ᱥᱟᱱᱛᱟᱲᱤ ᱵᱳᱭ ᱢᱮᱱᱟᱜᱼᱟ, ᱚᱱᱟ ᱨᱮᱵᱚᱱ ᱧᱟᱢ ᱟᱠᱟᱫᱟ᱾ ᱱᱚᱣᱟ ᱯᱟᱲᱦᱟᱣ ᱫᱚ ᱧᱮᱞᱟᱵᱚᱱ ᱵᱷᱟᱹᱜᱤ ᱴᱷᱤᱠ᱾ 17 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱠᱤᱥᱠᱩ ᱠᱚᱣᱟᱜ ᱜᱟᱲ ᱫᱚ ᱪᱮᱫ ᱠᱟᱱᱟ? 17 ᱱᱚᱢᱵᱚᱨ ᱠᱩᱠᱞᱤ, ᱠᱤᱥᱠᱩ ᱠᱚᱣᱟᱜ ᱜᱟᱲ ᱫᱚ ᱪᱮᱫ ᱠᱟᱱᱟ? ᱛᱮᱞᱟ, ᱠᱚᱭᱰᱟ ᱜᱟᱲ᱾ ᱠᱤᱥᱠᱩ ᱠᱚᱣᱟᱜ ᱜᱟᱲ ᱫᱚ ᱠᱚᱭᱰᱟ ᱜᱟᱲ ᱠᱟᱱᱟ᱾ 18 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱡᱚᱢᱥᱤᱢ ᱵᱤᱱᱛᱤ ᱚᱞ ᱨᱮᱭᱟᱜ ᱡᱚᱥ ᱫᱚ ᱪᱮᱫ ᱠᱟᱱᱟ? ᱛᱮᱞᱟ, ᱫᱷᱚᱨᱚᱢ ᱡᱟᱦᱟᱣ ᱨᱩᱣᱟᱹᱲ ᱠᱟᱜ᱾ ᱫᱷᱚᱨᱚᱢ ᱡᱟᱦᱟᱣ ᱨᱩᱣᱟᱹᱲ ᱠᱟᱜ᱾ ᱦᱮᱸ, ᱡᱚᱢᱥᱤᱢ ᱵᱤᱱᱛᱤ ᱚᱞ ᱨᱮᱭᱟᱜ ᱡᱚᱥ ᱫᱚ ᱦᱩᱭᱩᱜ ᱠᱟᱱᱟ ᱫᱷᱚᱨᱚᱢ ᱡᱟᱦᱟᱣ ᱨᱩᱣᱟᱹᱲ ᱠᱟᱜ᱾ 19 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱦᱚᱲ ᱟᱨ ᱥᱚᱢᱟᱡᱽ ᱨᱮᱱᱟᱜ ᱟᱥᱚᱞᱮ ᱟᱹᱨᱥᱤ ᱫᱚ ᱪᱮᱫ ᱠᱟᱱᱟ? ᱦᱚᱲ ᱟᱨ ᱥᱚᱢᱟᱡᱽ ᱨᱮᱱᱟᱜ ᱟᱥᱚᱞ ᱟᱹᱨᱥᱤ ᱫᱚ ᱪᱮᱫ ᱠᱟᱱᱟ? ᱛᱮᱞᱟ, ᱥᱟᱶᱦᱮᱫ ᱠᱟᱱᱟ ᱟᱥᱚᱞ ᱟᱹᱨᱥᱤ ᱫᱚ᱾ ᱦᱮᱸ, ᱦᱚᱲ ᱟᱨ ᱥᱚᱢᱟᱡᱽ ᱨᱮᱱᱟᱜ ᱟᱥᱚᱞ ᱟᱹᱨᱥᱤ ᱫᱚ ᱦᱩᱭᱩᱜ ᱠᱟᱱᱟ ᱥᱟᱶᱦᱮᱫ᱾ 20 ᱱᱚᱢᱵᱚᱨ ᱠᱩᱠᱞᱤ ᱨᱮᱵᱚᱱ ᱧᱮᱞᱟ, ᱢᱮᱱᱟᱜ ᱟᱠᱟᱫᱮᱭᱟ, ᱛᱤᱨᱤ ᱚᱱᱚᱬᱦᱮ ᱯᱩᱛᱷᱤ ᱨᱮᱱ ᱚᱱᱚᱲᱦᱤᱭᱟᱹ ᱫᱚ ᱚᱠᱚᱭ ᱠᱟᱱᱟᱭ? ᱛᱮᱞᱟ, ᱯᱨᱚᱯᱷᱮᱥᱟᱨ ᱦᱚᱨᱤᱦᱚᱨ ᱦᱟᱸᱥᱫᱟ ᱜᱚᱢᱠᱮ᱾ ᱛᱤᱨᱤ ᱚᱱᱚᱬᱦᱮ ᱯᱩᱛᱷᱤ ᱨᱮᱱ ᱚᱱᱚᱲᱦᱤᱭᱟᱹ ᱫᱚ ᱚᱠᱚᱭ ᱠᱟᱱᱟᱭ? ᱛᱮᱞᱟ, ᱯᱨᱚᱯᱷᱮᱥᱚᱨ ᱦᱚᱨᱤᱦᱚᱨ ᱦᱟᱸᱥᱫᱟ ᱜᱚᱢᱠᱮ᱾ ᱢᱟ ᱛᱚᱵᱮ ᱥᱟᱱᱟᱢ ᱧᱮᱧᱮᱞᱤᱭᱟᱹ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱛᱟᱵᱚᱱᱟ᱾ ᱟᱨ ᱵᱚᱱ ᱧᱟᱯᱟᱢᱟ ᱫᱚᱥᱟᱨ ᱟᱨ ᱢᱤᱫᱴᱟᱝ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱡᱚᱦᱟᱨ᱾